ᱦᱮᱞᱳ ᱯᱷᱨᱮᱱᱰᱥ, ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱤᱦᱤᱧᱟᱜ ᱵᱷᱤᱰᱤᱭᱳ ᱨᱮ᱾ ᱛᱤᱦᱤᱧᱟᱜ ᱵᱷᱤᱰᱤᱭᱳ ᱨᱮᱫᱚ ᱟᱨ ᱢᱤᱫ ᱟᱯᱰᱮᱴ ᱞᱮᱠᱟᱛᱮ ᱟᱯᱮ ᱥᱟᱢᱟᱝ ᱨᱤᱧ ᱦᱮᱡ ᱟᱠᱟᱱᱟ᱾ ᱟᱨ ᱱᱚᱣᱟ ᱟᱯᱰᱮᱴ ᱫᱚ ᱦᱩᱭᱩᱜ ᱠᱟᱱᱟ ᱢᱤᱫᱴᱮᱡ ᱥᱟᱱᱛᱷᱟᱞᱤ ᱯᱷᱤᱞᱢ ᱨᱮᱭᱟᱜ᱾ ᱛᱚ ᱫᱮᱞᱟ ᱵᱚᱱ ᱵᱟᱲᱟᱭᱟ ᱚᱱᱟ ᱯᱷᱤᱞᱢ ᱪᱮᱫ ᱠᱟᱱᱟ, ᱚᱠᱚᱭᱴᱟᱜ ᱠᱟᱱᱟ ᱦᱤᱨᱳ ᱟᱨ ᱛᱤᱥ ᱨᱤᱞᱤᱡᱚᱜᱼᱟ᱾ ᱛᱚ ᱥᱟᱱᱟᱢ ᱠᱷᱚᱱ ᱞᱟᱦᱟ ᱨᱮ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱯᱮ ᱧᱮᱞ ᱛᱟᱵᱚᱱᱟ, ᱛᱚᱵᱮ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱱᱤᱭᱩ ᱥᱟᱱᱛᱷᱟᱞᱤ ᱡᱚᱱ ᱯᱨᱮᱡᱮᱱᱴ ᱢᱤᱫᱴᱮᱡ ᱱᱟᱭᱟ ᱥᱟᱱᱛᱷᱟᱞᱤ ᱯᱷᱤᱞᱢ ᱞᱟᱹᱭ ᱠᱟᱛᱮ ᱦᱮᱡ ᱟᱠᱟᱱᱟᱭ᱾ ᱟᱨ ᱚᱱᱟ ᱯᱷᱤᱞᱢ ᱫᱚ ᱦᱩᱭᱩᱜ ᱠᱟᱱᱟ ᱟᱢ ᱤᱧᱤᱡ ᱨᱳᱢᱤᱭᱳ᱾ ᱟᱨ ᱱᱚᱣᱟ ᱯᱷᱤᱞᱢ ᱨᱮᱫᱚ ᱵᱚᱱ ᱧᱮᱞ ᱧᱟᱢᱮᱭᱟ ᱮᱠᱴᱚᱨ ᱠᱮ ᱨᱩᱯ ᱨᱮ, ᱡᱟᱦᱟᱸ ᱦᱤᱨᱳ ᱠᱮ ᱨᱩᱯ ᱨᱮᱵᱚᱱ ᱧᱮᱞ ᱧᱟᱢᱮᱭᱟ, ᱩᱱᱤ ᱫᱚ ᱠᱷᱩᱫ ᱮ ᱦᱩᱭᱩᱜ ᱠᱟᱱᱟ ᱨᱳᱢᱤᱭᱳ ᱵᱟᱥᱠᱮ᱾ ᱟᱨ ᱮᱠᱴᱨᱮᱥ ᱭᱟᱱᱤ ᱦᱤᱨᱳᱭᱤᱱ ᱫᱚᱵᱚᱱ ᱧᱮᱞ ᱧᱟᱢᱮᱭᱟ ᱢᱤᱨᱤᱱᱰᱟ ᱫᱟᱥ᱾ ᱟᱨᱦᱚᱸ ᱟᱭᱢᱟ ᱥᱚᱸᱜᱮ ᱨᱮᱵᱚᱱ ᱧᱮᱞ ᱧᱟᱢ ᱠᱚᱣᱟ, ᱡᱟᱦᱟᱸᱭ ᱫᱚ ᱦᱩᱭᱩᱜ ᱠᱟᱱᱟ ᱚᱢᱤᱛ ᱫᱮ, ᱨᱟᱦᱩᱞ ᱮᱥ ᱠᱮ, ᱥᱚᱢᱚᱭ ᱢᱟᱨᱟᱱᱰᱤ, ᱠᱨᱤᱛᱤᱠᱟ ᱢᱩᱨᱢᱩ, ᱵᱚᱨᱩᱱ ᱴᱩᱰᱩ ᱮᱱᱰ ᱥᱩᱢᱤᱛᱨᱟ ᱟᱨ ᱟᱭᱢᱟ ᱜᱟᱱ ᱡᱟᱦᱟᱸ ᱴᱤᱢ ᱢᱮᱱᱟᱜ ᱠᱚᱣᱟ, ᱜᱨᱩᱯᱥ ᱢᱮᱱᱟᱜ ᱠᱚᱣᱟ, ᱩᱱᱠᱩ ᱵᱚᱱ ᱧᱮᱞ ᱠᱚᱣᱟ᱾ ᱛᱚ ᱱᱚᱣᱟ ᱥᱟᱱᱛᱷᱟᱞᱤ ᱯᱷᱤᱞᱢ ᱫᱚ ᱵᱚᱦᱚᱛ ᱡᱚᱞᱫᱤ ᱱᱚᱣᱟ ᱣᱤᱱᱴᱟᱨ ᱥᱤᱡᱚᱱ ᱨᱮ ᱦᱤᱡᱩᱜ ᱠᱟᱱᱟ᱾ ᱛᱚ ᱱᱚᱣᱟ ᱯᱷᱤᱞᱢ ᱨᱳᱢᱤᱭᱳ ᱵᱟᱥᱠᱮ ᱡᱟᱦᱟᱸᱭ ᱢᱮᱱᱟᱭᱟ, ᱩᱱᱤ ᱫᱚ ᱟᱭᱢᱟ ᱜᱟᱱ ᱮᱞᱵᱟᱢ ᱨᱮᱯᱮ ᱧᱮᱞ ᱟᱠᱟᱫᱮᱭᱟ, ᱡᱮᱭᱥᱮ ᱮ ᱜᱳᱨᱤ 2, ᱡᱟᱦᱟᱸ ᱫᱚ ᱟᱹᱰᱤ ᱜᱮ ᱥᱩᱯᱟᱨ ᱦᱤᱴ ᱥᱚᱝ ᱛᱟᱦᱮᱸ ᱠᱟᱱᱟ, ᱵᱷᱤᱰᱤᱭᱳ ᱛᱟᱦᱮᱸ ᱠᱟᱱᱟ, ᱚᱱᱟᱨᱮ ᱱᱩᱭ ᱜᱮ ᱛᱟᱦᱮᱸ ᱠᱟᱱᱟᱭ, ᱨᱳᱢᱤᱭᱳ ᱵᱟᱥᱠᱮ ᱜᱮ ᱛᱟᱦᱮᱸ ᱠᱟᱱᱟ᱾ ᱟᱨᱦᱚᱸ ᱟᱭᱢᱟ ᱜᱟᱱ ᱵᱷᱤᱰᱤᱭᱳ ᱨᱮᱯᱮ ᱧᱮᱞ ᱜᱚᱫ ᱟᱠᱟᱫᱮᱭᱟ᱾ ᱞᱮᱠᱤᱱ ᱱᱤᱛᱚᱜ ᱱᱚᱣᱟ ᱯᱷᱟᱨᱥᱴ ᱞᱩᱠ ᱱᱩᱭᱟᱜ ᱢᱤᱫᱴᱮᱱ ᱯᱷᱤᱞᱢ ᱦᱤᱡᱩᱜ ᱠᱟᱱᱟ, ᱡᱟᱦᱟᱸ ᱫᱚ ᱟᱢ ᱤᱧᱤᱡ ᱨᱳᱢᱤᱭᱳ᱾ ᱱᱚᱣᱟ ᱯᱷᱤᱞᱢ ᱨᱮ ᱱᱩᱭᱟᱜ ᱮᱠᱴᱤᱝ ᱚᱠᱟ ᱞᱮᱠᱟ ᱛᱟᱦᱮᱱᱟ ᱟᱨ ᱛᱤᱱᱟᱹᱜ ᱡᱟᱫᱟ ᱯᱮ ᱠᱩᱥᱤᱭᱟᱜ ᱛᱟᱦᱮᱱᱟ ᱨᱳᱢᱤᱭᱳ ᱵᱟᱥᱠᱮ, ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾